ᱛᱟᱵᱚᱱ ᱯᱮ, ᱱᱚᱣᱟ ᱢᱟᱪᱮᱫ ᱫᱚ ᱨᱮᱭᱟᱜ ᱡᱟᱦᱟᱸ ᱯᱷᱚᱨᱢ ᱯᱷᱤᱞᱟᱯ ᱪᱟᱞᱟᱜ ᱠᱟᱱᱟ ᱚᱱᱞᱟᱭᱤᱱ, ᱛᱚ ᱚᱱᱟᱨᱮ ᱟᱹᱰᱤ ᱦᱚᱲᱟᱜ ᱮᱴᱠᱮᱴᱚᱬᱮ ᱦᱩᱭᱩᱜ ᱠᱟᱱᱛᱮ ᱤᱧ ᱱᱚᱰᱮ ᱫᱟᱭᱠᱟ ᱞᱮᱠᱟᱛᱮᱧ ᱩᱫᱩᱜ ᱮᱜᱼᱟ᱾ ᱠᱮᱱᱰᱤᱰᱮᱴᱥ ᱟᱜ ᱧᱩᱛᱩᱢ, ᱱᱮᱢ ᱚᱯᱷ the candidates ᱱᱚᱰᱮᱧ ᱮᱢᱟᱫᱟ ᱫᱟᱭᱠᱟ ᱞᱮᱠᱟᱛᱮ ᱛᱟᱨᱟᱥ ᱦᱮᱢᱵᱨᱚᱢ, ᱛᱟᱨᱟᱥ ᱦᱮᱢᱵᱨᱚᱢ᱾ ᱵᱟᱵᱟᱣᱟᱜ ᱧᱩᱛᱩᱢ ᱦᱮᱢᱟᱞ ᱦᱮᱢᱵᱨᱚᱢ᱾ ᱦᱮᱢᱟᱞ ᱦᱮᱢᱵᱨᱚᱢ᱾ ᱥᱤᱞᱮᱠᱴ ᱞᱮᱵᱮᱞ ᱚᱯᱷ ᱠᱞᱟᱥ, ᱚᱠᱟ ᱠᱞᱟᱥ ᱨᱮᱱᱟᱜ ᱥᱠᱩᱞ ᱨᱮ ᱢᱟᱪᱮᱫᱚᱜ ᱠᱟᱱᱟ᱾ ᱛᱚ ᱱᱚᱰᱮ 9, 10 ᱟᱨ 11, 12 ᱢᱮᱱᱟᱜᱼᱟ᱾ ᱛᱚ 9, 10 ᱨᱮᱱᱟᱜ ᱨᱤᱧ ᱥᱤᱞᱮᱠᱴ ᱠᱮᱫᱟ᱾ ᱚᱱᱟ ᱛᱟᱭᱚᱢ ᱢᱤᱰᱤᱭᱟᱢ ᱚᱯᱷ ᱤᱱᱥᱴᱨᱟᱠᱥᱚᱱ ᱢᱤᱫᱴᱟᱝ ᱜᱮᱭᱟ, ᱥᱟᱱᱛᱟᱞᱤ᱾ ᱚᱱᱟ ᱛᱟᱭᱚᱢ ᱠᱮᱴᱟᱜᱚᱨᱤ ST᱾ ᱚᱱᱟ ᱛᱟᱭᱚᱢ ᱢᱮᱞ᱾ ᱯᱨᱤᱯᱷᱟᱨᱮᱱᱥ ᱰᱤᱥᱴᱨᱤᱠᱴ, ᱯᱨᱤᱯᱷᱟᱨᱮᱱᱥ ᱰᱤᱥᱴᱨᱤᱠᱴ ᱨᱮ ᱡᱟᱦᱟᱸ ᱡᱟᱦᱟᱸᱴᱟᱜ ᱵᱚ ᱮᱢᱟᱜᱼᱟ, ᱡᱟᱦᱟᱸ ᱯᱳᱭᱞᱳ ᱛᱮ, ᱚᱱᱟ ᱫᱚ ᱦᱩᱭᱩᱜ ᱠᱟᱱᱟ, ᱮᱢᱟᱫᱟᱹᱧ ᱯᱩᱨᱩᱞᱤᱭᱟᱹ᱾ ᱚᱱᱟ ᱛᱟᱭᱚᱢ ᱮᱨᱤᱭᱟ ᱯᱩᱨᱩᱞᱤᱭᱟᱹ ᱴᱟᱣᱩᱱ ᱨᱚᱜᱷᱩᱱᱟᱛᱷᱯᱩᱨ, ᱮᱢᱟᱫᱟᱹᱧ ᱨᱚᱜᱷᱩᱱᱟᱛᱷᱯᱩᱨ᱾ ᱥᱟᱵᱡᱮᱠᱴ, ᱚᱠᱟ ᱥᱟᱵᱡᱮᱠᱴ ᱨᱮ ᱢᱟᱪᱮᱫᱚᱜ ᱞᱟᱹᱜᱤᱫ, ᱚᱱᱟ ᱥᱟᱵᱡᱮᱠᱴ ᱨᱮᱭᱟᱜ ᱱᱚᱰᱮ ᱮᱢᱟᱜ ᱞᱟᱜᱟᱜᱼᱟ᱾ ᱮᱢᱟᱫᱟᱹᱧ ᱤᱝᱞᱤᱥ᱾ ᱚᱱᱟ ᱛᱟᱭᱚᱢ ᱱᱚᱰᱮ ᱥᱮᱵᱷ ᱦᱩᱭᱩᱜᱼᱟ ᱟᱨ ᱱᱮᱠᱥᱴ ᱪᱟᱞᱟᱜ ᱦᱩᱭᱩᱜᱼᱟ᱾ ᱱᱚᱰᱮ ᱥᱮᱵᱷ, ᱱᱮᱠᱥᱴ᱾ ᱚᱱᱟ ᱛᱟᱭᱚᱢ ᱱᱚᱝᱠᱟ ᱢᱤᱫᱴᱟᱝ ᱢᱮᱥᱮᱡᱽ ᱦᱤᱡᱩᱜᱼᱟ, "Are you sure the data you have entered in is correct?" ᱟᱢ ᱡᱟᱦᱟᱸᱢ ᱮᱢ ᱟᱠᱟᱫ ᱰᱟᱴᱟ ᱠᱚ ᱥᱟᱱᱟᱢ ᱡᱚᱛᱷᱟᱛᱟ ᱥᱮ ᱵᱟᱝ, ᱚᱱᱟ ᱢᱮᱥᱮᱡᱽ᱾ ᱳᱠᱮ ᱜᱮᱭᱟ᱾ ᱳᱠᱮ ᱛᱟᱭᱚᱢ ᱫᱚᱥᱟᱨ ᱯᱮᱡᱽ ᱨᱮ ᱪᱟᱞᱟᱣ ᱮᱱᱟ᱾ ᱛᱚ ᱱᱚᱰᱮ ᱯᱷᱟᱥᱴ ᱯᱨᱤᱯᱷᱟᱨᱮᱱᱥ ᱚᱯᱷ ᱨᱤᱡᱤᱱ, ᱚᱠᱟ ᱨᱤᱡᱤᱱ ᱨᱮ ᱯᱳᱭᱞᱳ ᱯᱨᱤᱯᱷᱟᱨᱮᱱᱥ ᱮᱢᱟᱜ ᱦᱩᱭᱩᱜ ᱠᱟᱱᱟ, ᱚᱱᱟ ᱫᱚ ᱮᱢᱟᱫᱟ ᱳᱭᱮᱥᱴᱟᱨᱱ ᱯᱳᱭᱞᱳ ᱛᱮ, ᱫᱚᱥᱟᱨ ᱛᱮ ᱥᱟᱣᱩᱛᱷ ᱤᱥᱴᱟᱨᱱ, ᱛᱮᱥᱟᱨ ᱛᱮ ᱤᱥᱴᱟᱨᱱ, ᱚᱱᱟ ᱛᱟᱭᱚᱢ ᱱᱚᱨᱫᱟᱨᱱ, ᱯᱷᱤᱯᱛᱷ ᱨᱮ ᱥᱟᱣᱫᱟᱨᱱ, ᱥᱟᱱᱟᱢᱟᱜ ᱮᱢ ᱦᱩᱭᱱᱟ᱾ ᱚᱱᱟ ᱛᱟᱭᱚᱢ ᱱᱚᱰᱮ ᱰᱮᱴ ᱚᱯᱷ ᱵᱟᱨᱛᱷ ᱡᱟᱦᱟᱸ ᱞᱮᱠᱟ ᱠᱟᱱ ᱛᱟᱵᱚᱱᱟ, ᱚᱱᱠᱟ ᱰᱮᱴ ᱚᱯᱷ ᱵᱟᱨᱛᱷ ᱵᱚᱱ ᱮᱢᱟᱜᱼᱟ᱾ ᱤᱧ ᱮᱢᱟᱫᱟᱹᱧ 19/9/90᱾ ᱚᱱᱟ ᱢᱤᱫᱴᱟᱝ ᱰᱮᱴ ᱚᱯᱷ ᱵᱟᱨᱛᱷ ᱤᱧ ᱮᱢᱟᱫᱟ᱾ ᱚᱱᱟ ᱛᱟᱭᱚᱢ medium of vacancy apply for Santali, Santali medium ᱨᱮᱱᱟᱜ ᱥᱠᱩᱞ ᱨᱮ ᱢᱟᱪᱮᱫᱚᱜ ᱠᱷᱟᱱ Santali language studied in, Santali language ᱯᱟᱲᱦᱟᱣ ᱟᱠᱟᱱᱟᱢ, ᱢᱟᱫᱽᱫᱷᱚᱢᱤᱠ, HS, graduation, ᱚᱠᱟ ᱞᱮᱵᱮᱞ ᱨᱮ, ᱟᱫᱚ ᱡᱟᱦᱟᱸᱴᱟᱜ ᱨᱮ ᱯᱟᱲᱦᱟᱣ ᱦᱩᱭ ᱠᱟᱱᱟ, ᱚᱱᱟᱴᱟᱜ ᱮᱢ ᱜᱟᱱᱚᱜᱼᱟ᱾ ᱜᱨᱮᱡᱩᱭᱮᱥᱚᱱ ᱥᱮ HS ᱡᱟᱜᱮ, ᱟᱫᱚ ᱜᱨᱮᱡᱩᱭᱮᱥᱚᱱ ᱨᱮᱦᱚᱧ ᱮᱢᱟᱫᱟ᱾ ᱚᱱᱟ ᱛᱟᱭᱚᱢ ᱱᱚᱰᱮ ᱮᱠᱟᱰᱮᱢᱤᱠ ᱡᱟᱦᱟᱸ ᱢᱟᱨᱠᱥ ᱧᱟᱢ ᱦᱩᱭ ᱠᱟᱱᱟ ᱢᱟᱫᱽᱫᱷᱚᱢᱤᱠ, HS ᱨᱮ, ᱚᱱᱟ ᱥᱤᱞᱮᱠᱴ ᱜᱮ ᱢᱮᱱᱟᱜᱼᱟ᱾ ᱚᱱᱟ ᱫᱚ ᱱᱟᱣᱟ ᱦᱟᱜ ᱠᱟᱱᱟ, ᱢᱮᱱᱫᱚ 1980 ᱠᱷᱚᱱ᱾ ᱟᱫᱚ ᱱᱚᱰᱮ ᱢᱟᱫᱽᱫᱷᱚᱢᱤᱠ ᱨᱮᱱᱟᱜ ᱱᱟᱢᱵᱟᱨ, ᱯᱷᱩᱞ ᱢᱟᱨᱠᱥ ᱢᱚᱱᱮ ᱠᱟᱜ ᱢᱟ 700, ᱧᱟᱢ ᱦᱩᱭ ᱠᱟᱱᱟ 470, ᱯᱟᱨᱥᱮᱱᱴᱮᱡᱽ 60% ᱮᱵᱟᱵᱷ, ᱵᱳᱨᱰ ᱫᱚ WBBSSE, WBBSE, ᱥᱟᱞ 2008, HS ᱯᱷᱩᱞ ᱢᱟᱨᱠᱥ ᱫᱟᱹᱭᱠᱟᱹ ᱞᱮᱠᱟᱛᱮ 100, ᱯᱟᱨᱥᱮᱱᱴᱮᱡᱽ, ᱢᱮᱱᱫᱚ ᱢᱟᱨᱠᱥ ᱧᱟᱢ ᱦᱩᱭ ᱠᱟᱱᱟ 480, ᱯᱟᱨᱥᱮᱱᱴᱮᱡᱽ 60᱾ ᱵᱤᱞᱳ 60 ᱦᱩᱭᱩᱜ ᱠᱟᱱᱟ᱾ ᱟᱪᱪᱷᱟ, 60 ᱟᱨ ᱚᱱᱟ ᱛᱟᱭᱚᱢ ᱵᱳᱨᱰ, WBCHSE ᱥᱟᱞ ᱦᱩᱭᱩᱜ ᱠᱟᱱᱟ 220᱾ ᱚᱱᱟ ᱛᱟᱭᱚᱢ ᱱᱚᱜᱼᱚ ᱱᱚᱰᱮ ᱡᱟᱦᱟᱸ ᱠᱚᱱᱯᱷᱤᱭᱩᱡᱽ ᱵᱟᱹᱲᱛᱤ ᱠᱚᱡᱛᱮ ᱧᱮᱞ ᱧᱟᱢᱚᱜ ᱠᱟᱱᱟ, ᱚᱱᱟ ᱫᱚ ᱦᱩᱭᱩᱜ ᱠᱟᱱᱟ ᱡᱮ ᱜᱨᱮᱡᱩᱭᱮᱥᱚᱱ ᱨᱮ ᱡᱩᱫᱤ 45% ᱵᱟᱝ ᱛᱟᱦᱮᱱᱟ ST ᱠᱚ, ᱮᱱᱠᱷᱟᱱ ᱚᱱᱟ ᱫᱚ ᱯᱳᱥᱴ ᱜᱨᱮᱡᱩᱭᱮᱥᱚᱱ ᱞᱮᱵᱮᱞ ᱨᱮᱱᱟᱜ ᱥᱤᱞᱮᱠᱴ ᱦᱩᱭᱩᱜᱼᱟ᱾ ᱛᱚ 45% ᱵᱟᱹᱱᱩᱜᱼᱟ ᱜᱨᱮᱡᱩᱭᱮᱥᱚᱱ ᱨᱮ, ᱚᱱᱟᱛᱮ ᱯᱳᱥᱴ ᱜᱨᱮᱡᱩᱭᱮᱥᱚᱱ ᱨᱤᱧ ᱥᱤᱞᱮᱠᱴ ᱠᱮᱫᱟ᱾ ᱯᱳᱥᱴ ᱜᱨᱮᱡᱩᱭᱮᱥᱚᱱ ᱨᱮᱱᱟᱜ ᱥᱤᱞᱮᱠᱴ ᱞᱮᱠᱷᱟᱱ ᱱᱚᱣᱟ ᱜᱨᱮᱡᱩᱭᱮᱥᱚᱱ ᱨᱮᱱᱟᱜ ᱱᱚᱣᱟ ᱠᱚᱫᱚ ᱦᱟᱭᱤᱰ ᱮᱱᱟ, ᱱᱚᱣᱟ ᱨᱮᱫᱚ ᱮᱱᱴᱨᱤ ᱵᱟᱝ ᱜᱟᱱᱚᱜᱼᱟ᱾ ᱚᱱᱟᱛᱮ ᱯᱳᱥᱴ ᱜᱨᱮᱡᱩᱭᱮᱥᱚᱱ ᱨᱮᱱᱟᱜ ᱤᱧ ᱮᱱᱴᱨᱤᱭᱮᱫᱟ ᱱᱚᱰᱮ᱾ ᱢᱚᱱᱮ ᱠᱟᱜ ᱢᱟ 1000 ᱯᱷᱩᱞ ᱢᱟᱨᱠᱥ, ᱚᱱᱟᱨᱮ ᱧᱟᱢ ᱦᱩᱭ ᱠᱟᱱᱟ 470, ᱯᱟᱨᱥᱮᱱᱴᱮᱡᱽ 60 ᱵᱤᱞᱳ᱾ ᱚᱱᱟ ᱛᱟᱭᱚᱢ SKBU, Sidhu Kanhu Birsa ᱤᱭᱩᱱᱤᱵᱷᱟᱨᱥᱤᱴᱤ, ᱥᱟᱹᱦᱤᱛ ᱫᱚ ᱦᱩᱭᱩᱜ ᱠᱟᱱᱟ 200᱾ ᱚᱱᱟ ᱛᱟᱭᱚᱢ ᱱᱚᱰᱮ ᱴᱨᱮᱱᱤᱝ ᱨᱮᱵᱚ ᱧᱮᱞᱟ, ᱴᱨᱮᱱᱤᱝ ᱨᱮᱱᱟᱜ ᱯᱷᱩᱞ ᱢᱟᱨᱠᱥ ᱫᱟᱭᱠᱟ ᱞᱮᱠᱟᱛᱮ ᱧᱟᱢ ᱦᱩᱭ ᱠᱟᱱᱟ ᱯᱟᱨᱥᱮᱱᱴᱮᱡᱽ ᱵᱤᱞᱳ 60, SKBU ᱥᱟᱞ ᱦᱩᱭᱩᱜ ᱠᱟᱱᱟ ᱚᱱᱟ ᱛᱟᱭᱚᱢ ᱱᱚᱰᱮ ᱜᱨᱮᱡᱩᱭᱮᱥᱚᱱ ᱴᱟᱭᱤᱯ ᱯᱟᱥ, ᱮᱢᱟᱫᱟᱹᱧ ᱯᱟᱥ, ᱡᱟᱦᱟᱸᱭ ᱡᱟᱦᱟᱸ ᱞᱮᱠᱟ ᱛᱟᱦᱮᱱ ᱛᱟᱵᱚᱱᱟ ᱚᱱᱠᱟ ᱵᱚᱱ ᱮᱢᱟ᱾ ᱯᱟᱥ, ᱚᱱᱟᱨᱥ, ᱥᱯᱮᱥᱟᱞ ᱚᱱᱟᱨᱥ ᱮᱢᱟᱱ᱾ ᱛᱚ ᱱᱚᱜᱼᱚᱭ ᱱᱚᱰᱮ ᱧᱮᱞ ᱯᱮ, honours in concerned subject᱾ Honours in concerned subject ᱢᱮᱱᱫᱚ ᱡᱟᱦᱟᱸ ᱥᱟᱵᱡᱮᱠᱴ ᱱᱚᱰᱮ ᱮᱢ ᱦᱩᱭ ᱠᱟᱱᱟ, ᱚᱱᱟ ᱥᱟᱵᱡᱮᱠᱴ ᱨᱮ ᱚᱱᱟᱨᱥ ᱢᱮᱱᱟᱜᱼᱟ ᱥᱮ ᱵᱟᱝ᱾ Honours in non concerned subject, honours ᱡᱟᱦᱟᱸ ᱫᱚ ᱱᱚᱣᱟ ᱥᱟᱵᱡᱮᱠᱴ ᱮᱢ ᱦᱩᱭ ᱠᱟᱱᱟ, ᱢᱮᱱᱠᱷᱟᱱ ᱚᱱᱟ ᱫᱚ ᱵᱟᱝ ᱠᱟᱱᱟ᱾ ᱟᱨ ᱥᱯᱮᱥᱟᱞ ᱚᱱᱟᱨᱥ ᱟᱨ ᱴᱮᱠᱱᱤᱠᱮᱞ, ᱡᱟᱦᱟᱸ ᱡᱟᱦᱟᱸᱴᱟᱜ ᱠᱟᱱ ᱛᱟᱵᱚᱱᱟ, ᱚᱱᱟ ᱵᱚᱱ ᱮᱢᱟ᱾ ᱤᱧ ᱱᱚᱰᱮ ᱫᱚ ᱯᱟᱥ ᱜᱤᱧ ᱮᱢ ᱠᱟᱫᱟ᱾ ᱴᱷᱤᱠ ᱜᱮᱭᱟ, ᱚᱱᱟ ᱛᱟᱭᱚᱢ ᱧᱮᱞ ᱛᱟᱵᱚᱱ ᱯᱮ training type, training type B.Ed, ᱟᱫᱚ ᱡᱟᱦᱟᱸ ᱡᱟᱦᱟᱸ ᱞᱮᱠᱟ ᱢᱮᱱᱟᱜ ᱛᱟᱵᱚᱱᱟ ᱚᱱᱠᱟ ᱵᱚᱱ ᱮᱢᱟ᱾ Training mode, training mode regular mode ᱟᱨ through open distance learning mode, ᱛᱚ ᱨᱮᱜᱩᱞᱟᱨ ᱢᱳᱰ ᱤᱧ ᱮᱢᱟᱫᱟ᱾ ᱟᱨ ᱱᱚᱣᱟ ᱱᱚᱰᱮ ᱡᱟᱦᱟᱸ ᱢᱮᱱᱟᱜᱼᱟ, not in service, incumbents within the jurisdiction of WBSSC will have to provide NOC. ᱡᱟᱦᱟᱸᱭ ᱠᱚ ᱤᱱ ᱥᱟᱨᱵᱷᱤᱥ ᱢᱮᱱᱟᱜ ᱠᱚᱣᱟ, ᱩᱱᱠᱩ ᱫᱚ NOC ᱢᱮᱱᱫᱚ ᱱᱳ ᱚᱵᱡᱮᱠᱴ ᱥᱟᱨᱴᱤᱯᱷᱤᱠᱮᱥᱚᱱ ᱮᱢᱟᱜ ᱦᱩᱭᱩᱜ ᱛᱟᱠᱚᱣᱟ᱾ ᱟᱫᱚ ᱚᱱᱟ ᱱᱚᱰᱮ ᱩᱱᱠᱩᱣᱟᱜ ᱰᱤᱴᱮᱞᱥ ᱮᱢᱚᱜ ᱢᱮᱱᱟᱜᱼᱟ᱾ ᱟᱨ ᱚᱱᱟ ᱛᱟᱭᱚᱢ ᱯᱷᱤᱡᱽ, ST ᱫᱚ 80 ᱴᱟᱠᱟ, 80 ᱴᱟᱠᱟ᱾ ᱟᱨ ᱨᱤᱞᱤᱡᱤᱭᱚᱱ ᱱᱚᱰᱮ ᱦᱤᱱᱫᱩ, ᱤᱥᱞᱟᱢ, ᱠᱷᱨᱤᱥᱴᱟᱱ, ᱥᱤᱠᱷ, ᱵᱩᱫᱽᱫᱷᱤᱥᱴ, ᱡᱚᱭᱱᱤᱡᱚᱢ, ᱱᱚᱣᱟ ᱠᱚ ᱢᱮᱱᱟᱜᱼᱟ᱾ ᱟᱫᱚ ᱟᱵᱚᱣᱟᱜ ᱫᱚ ᱟᱫᱟᱨᱥ ᱠᱟᱱᱟ᱾ ᱚᱱᱟ ᱛᱟᱭᱚᱢ ᱱᱚᱰᱮ ᱡᱟᱦᱟᱸ ᱮᱰᱨᱮᱥ ᱠᱚ ᱢᱮᱱᱟᱜᱼᱟ, ᱱᱚᱰᱮ ᱮᱰᱨᱮᱥ ᱠᱚ ᱡᱟᱦᱟᱸ ᱡᱟᱦᱟᱸ ᱞᱮᱠᱟ ᱠᱟᱱ ᱛᱟᱵᱚᱱᱟ ᱚᱱᱠᱟ ᱵᱚ ᱮᱢᱟᱜᱼᱟ᱾ ᱯᱳᱥᱴ ᱚᱯᱷᱤᱥ ᱡᱟᱦᱟᱸ ᱡᱟᱦᱟᱸ ᱞᱮᱠᱟ ᱠᱟᱱ ᱛᱟᱵᱚᱱᱟ ᱚᱱᱠᱟ ᱵᱚ ᱮᱢᱟᱜᱼᱟ᱾ ᱰᱤᱥᱴᱤᱠ ᱫᱚᱧ ᱮᱢᱟᱣᱟᱫᱟ ᱯᱩᱨᱩᱞᱤᱭᱟᱹ᱾ ᱟᱨ ᱳᱭᱮᱥᱴ ᱵᱮᱝᱜᱚᱞ ᱯᱤᱱ ᱠᱳᱰ ᱡᱟᱦᱟᱸ ᱡᱟᱦᱟᱸ ᱞᱮᱠᱟ ᱛᱟᱦᱮᱱᱟ ᱚᱱᱠᱟ ᱵᱚ ᱮᱢᱟ᱾ ᱟᱫᱚ 723143, ᱢᱳᱵᱟᱭᱤᱞ ᱱᱟᱢᱵᱟᱨ 8172004738, ᱥᱚᱨᱤ, 7908782283᱾ ᱡᱟᱦᱟᱸ ᱡᱟᱦᱟᱸ ᱞᱮᱠᱟ ᱱᱟᱢᱵᱟᱨ ᱛᱟᱦᱮᱱ ᱛᱟᱵᱚᱱᱟ, ᱚᱱᱠᱟ ᱵᱚᱱ ᱮᱢᱟᱣᱟᱜᱼᱟ᱾ ᱟᱪᱪᱷᱟ, ᱱᱚᱰᱮ ᱤᱢᱮᱞ ᱮᱰᱨᱮᱥ ᱮ ᱠᱷᱚᱡ ᱠᱟᱫᱟ, ᱤᱢᱮᱞ ᱮᱰᱨᱮᱥ ᱢᱤᱫᱴᱟᱝ ᱵᱚᱱ ᱮᱢᱟᱜᱼᱟ᱾ ᱤᱢᱮᱞ ᱮᱰᱨᱮᱥ ᱦᱩᱭᱱᱟ᱾ ᱚᱱᱟ ᱛᱟᱭᱚᱢ ᱱᱚᱰᱮ ᱢᱤᱫᱴᱟᱝ ᱱᱚᱝᱠᱟ ᱰᱤᱠᱞᱟᱨᱮᱥᱚᱱ ᱢᱮᱱᱟᱜᱼᱟ, ᱚᱱᱟ ᱰᱤᱠᱞᱟᱨᱮᱥᱚᱱ, ᱱᱚᱣᱟ ᱪᱮᱠ ᱨᱮ ᱠᱞᱤᱠ ᱟᱜ ᱦᱩᱭᱩᱜᱼᱟ᱾ ᱚᱱᱟ ᱛᱟᱭᱚᱢ ᱱᱚᱰᱮ ᱢᱤᱫᱴᱟᱝ ᱠᱮᱯᱪᱟ ᱢᱮᱱᱟᱜᱼᱟ, ᱥᱤᱠᱩᱨᱤᱴᱤ ᱠᱳᱰ᱾ ᱱᱚᱣᱟ ᱠᱮᱯᱪᱟ, ᱥᱤᱠᱩᱨᱤᱴᱤ ᱠᱳᱰ ᱱᱚᱰᱮ ᱵᱚᱱ ᱴᱟᱭᱤᱯᱟ, ᱡᱟᱦᱟᱸ ᱞᱮᱠᱟ ᱢᱮᱱᱟᱜᱼᱟ ᱚᱱᱠᱟ ᱜᱮ᱾ ᱱᱚᱰᱮ ᱧᱮᱞᱚᱜ ᱠᱟᱱᱟ BTR2YV᱾ ᱱᱚᱣᱟ ᱵᱚᱱ ᱯᱷᱤᱞᱟᱯ ᱠᱮᱫᱟ᱾ ᱚᱱᱟ ᱛᱟᱭᱚᱢ ᱱᱚᱰᱮ ᱚᱱᱟ ᱪᱮᱫ ᱵᱚᱱ ᱯᱷᱤᱞᱟᱯ ᱠᱟᱫᱟ, ᱚᱱᱟ ᱧᱮᱞ ᱞᱟᱹᱜᱤᱫ ᱠᱷᱟᱱ ᱱᱚᱰᱮ ᱯᱨᱤᱵᱷᱤᱭᱩ ᱨᱮᱵᱚᱱ ᱧᱮᱞᱟ᱾ ᱯᱨᱤᱵᱷᱤᱭᱩ ᱨᱮ ᱱᱚᱰᱮ ᱢᱮᱱᱫᱟ, "ᱟᱢ ᱠᱤ ᱥᱤᱭᱳᱨ ᱢᱮᱱᱟᱜ ᱢᱮᱭᱟ?" ᱟᱫᱚ ᱱᱚᱣᱟ ᱧᱮᱞ ᱞᱮᱠᱷᱟᱱ ᱧᱮᱞᱚᱜᱼᱟ ᱡᱮ ᱡᱟᱦᱟᱸ ᱡᱟᱦᱟᱸ ᱠᱚᱢ ᱯᱷᱤᱞᱟᱯ ᱠᱟᱫᱟ, ᱚᱱᱟ ᱠᱚ ᱱᱚᱰᱮ ᱥᱟᱱᱟᱢᱟᱜ ᱜᱮ ᱚᱰᱚᱠ ᱦᱮᱡ ᱮᱱᱟ᱾ ᱚᱱᱟ ᱛᱟᱭᱚᱢ ᱟᱨᱚ ᱛᱟᱭᱚᱢ ᱥᱮᱫ ᱵᱚᱱ ᱪᱟᱞᱟᱣ ᱞᱮᱱ ᱜᱮ᱾ ᱚᱱᱟ ᱛᱟᱭᱚᱢ ᱱᱚᱰᱮ ᱥᱮᱵᱷ ᱟᱨ ᱱᱮᱠᱥᱴ, ᱥᱮᱵᱷ ᱟᱨ ᱱᱮᱠᱥᱴ ᱦᱩᱭᱱᱟ᱾ ᱚᱱᱟ ᱛᱟᱭᱚᱢ ᱱᱚᱰᱮ ᱯᱷᱳᱴᱳ ᱟᱯᱞᱳᱰ ᱦᱩᱭᱩᱜᱼᱟ᱾ ᱯᱷᱳᱴᱳ ᱫᱚ ᱱᱚᱝᱠᱟ ᱦᱩᱭᱩᱜᱼᱟ, ᱢᱤᱫᱴᱟᱝ ᱠᱟᱜᱚᱡᱽ ᱪᱮᱛᱟᱱ ᱨᱮ ᱯᱷᱳᱴᱳ ᱫᱚᱦᱚᱭ ᱦᱩᱭᱩᱜᱼᱟ, ᱡᱟᱦᱟᱸ ᱞᱟᱛᱟᱨ ᱨᱮᱫᱚ ᱥᱤᱜᱽᱱᱮᱪᱟᱨ ᱛᱟᱦᱮᱱᱟ᱾ ᱟᱨ ᱱᱚᱣᱟ ᱯᱷᱳᱴᱳ ᱟᱯᱞᱳᱰ ᱦᱩᱭ ᱞᱮᱱᱠᱷᱟᱱ ᱜᱮ ᱱᱚᱰᱮ ᱪᱩᱡᱽ ᱯᱷᱳᱴᱳ, ᱟᱫᱚ ᱱᱚᱰᱮ ᱤᱧ ᱫᱚ ᱱᱟᱦᱟᱜ ᱯᱷᱳᱴᱳ ᱵᱟᱹᱧ ᱟᱯᱞᱳᱰ ᱮᱫᱟ, ᱚᱱᱠᱟ ᱵᱟᱹᱧ ᱵᱮᱱᱟᱣ ᱟᱠᱟᱫᱟ᱾ ᱟᱨ ᱚᱱᱟ ᱛᱟᱭᱚᱢ ᱯᱷᱳᱴᱳ ᱟᱯᱞᱳᱰᱤᱝ ᱦᱩᱭ ᱞᱮᱱᱠᱷᱟᱱ ᱜᱮ ᱱᱚᱰᱮ ᱯᱮᱢᱮᱱᱴ ᱚᱯᱥᱚᱱ ᱨᱮ ᱪᱟᱞᱟᱜᱼᱟ᱾ ᱯᱮᱢᱮᱱᱴ ᱨᱮᱫᱚ ᱢᱤᱫᱴᱟᱝ ᱮᱞᱟᱦᱟᱵᱟᱫᱽ ᱵᱮᱝᱠ ᱨᱮᱱᱟᱜ ᱢᱤᱫᱴᱟᱝ ᱪᱟᱞᱟᱱ ᱯᱨᱤᱱᱴ ᱟᱣᱩᱴᱚᱜᱼᱟ, ᱚᱱᱟ ᱯᱨᱤᱱᱴ ᱟᱣᱩᱴ ᱯᱮ ᱦᱟᱛᱟᱣᱟ ᱟᱨ ᱚᱱᱟ ᱪᱟᱞᱟᱱ ᱤᱫᱤ ᱠᱟᱛᱮᱫ ᱵᱮᱝᱠ ᱨᱮ ᱡᱚᱢᱟ ᱞᱮᱠᱷᱟᱱ ᱜᱮ ᱯᱷᱚᱨᱢ ᱥᱟᱵᱢᱤᱴᱚᱜᱼᱟ ᱥᱮ ᱮᱯᱞᱤᱠᱮᱥᱚᱱ ᱠᱚᱢᱯᱞᱤᱴᱚᱜᱼᱟ᱾ ᱚᱱᱞᱟᱭᱤᱱ ᱮᱯᱞᱤᱠᱮᱥᱚᱱ ᱨᱮᱱᱟᱜ ᱯᱩᱱᱭᱟᱹ ᱯᱷᱮᱡᱽ ᱢᱮᱱᱟᱜᱼᱟ, ᱯᱳᱭᱞᱳ, ᱫᱚᱥᱟᱨ, ᱛᱮᱥᱟᱨ ᱟᱨ ᱯᱩᱱᱟᱜ᱾ ᱛᱚ ᱛᱷᱟᱨᱰ ᱯᱷᱮᱡᱽ ᱨᱮᱫᱚ ᱯᱷᱳᱴᱳ ᱟᱯᱞᱳᱰᱤᱝ ᱨᱮᱱᱟᱜ ᱡᱟᱦᱟᱸ ᱚᱯᱥᱚᱱ ᱢᱮᱱᱟᱜᱼᱟ, ᱚᱸᱰᱮ ᱫᱚ ᱯᱷᱳᱴᱳ ᱟᱯᱞᱳᱰ ᱦᱩᱭᱩᱜᱼᱟ᱾ ᱟᱨ ᱡᱟᱦᱟᱸ ᱨᱮᱫᱚ ᱯᱷᱳᱴᱳ ᱪᱮᱛᱟᱱ ᱨᱮ ᱛᱟᱦᱮᱱᱟ, ᱚᱱᱟ ᱞᱟᱛᱟᱨ ᱨᱮ, ᱴᱷᱤᱠ ᱞᱟᱛᱟᱨ ᱨᱮᱜᱮ ᱢᱤᱫᱴᱟᱝ ᱠᱟᱜᱚᱡᱽ ᱨᱮ ᱥᱤᱜᱽᱱᱮᱪᱟᱨ ᱛᱟᱦᱮᱱᱟ, ᱚᱱᱟ ᱫᱚ ᱯᱷᱳᱴᱳ ᱥᱟᱞᱟᱜ ᱜᱮ ᱛᱟᱦᱮᱱᱟ᱾ ᱚᱱᱟ ᱴᱳᱴᱟᱞ ᱯᱷᱳᱴᱳ ᱨᱮᱱᱟᱜ ᱡᱟᱦᱟᱸ ᱥᱟᱭᱤᱡᱽ ᱦᱩᱭᱩᱜᱼᱟ, ᱚᱱᱟ ᱫᱚ 10 KB ᱠᱷᱚᱱ 30 KB ᱦᱩᱭᱩᱜ ᱞᱟᱹᱠᱛᱤ ᱠᱟᱱᱟ᱾ ᱟᱨ ᱯᱷᱳᱴᱳ ᱟᱯᱞᱳᱰᱤᱝ ᱦᱩᱭ ᱞᱮᱱᱠᱷᱟᱱ ᱜᱮ ᱯᱷᱳᱨᱛᱷ ᱯᱮᱡᱽ ᱪᱟᱞᱟᱜᱼᱟ, ᱢᱮᱱᱫᱚ ᱯᱮᱢᱮᱱᱴ ᱚᱯᱥᱚᱱ᱾ ᱯᱮᱢᱮᱱᱴ ᱚᱯᱥᱚᱱ ᱨᱮ ᱥᱮᱱ ᱞᱮᱱᱠᱷᱟᱱ ᱵᱟᱨᱭᱟ ᱚᱯᱥᱚᱱ ᱧᱟᱢᱚᱜᱼᱟ, ᱚᱯᱷᱞᱟᱭᱤᱱ ᱟᱨ ᱚᱱᱞᱟᱭᱤᱱ᱾ ᱛᱚ ᱱᱤᱛ ᱫᱷᱟᱹᱨᱤᱡ ᱚᱱᱞᱟᱭᱤᱱ ᱫᱚ ᱵᱟᱝ ᱧᱮᱞᱚᱜᱚᱜ ᱠᱟᱱᱟ, ᱛᱚᱵᱮ ᱚᱯᱷᱞᱟᱭᱤᱱ ᱛᱮ ᱯᱮᱢᱮᱱᱴ ᱦᱩᱭᱩᱜᱼᱟ᱾ ᱚᱯᱷᱞᱟᱭᱤᱱ ᱛᱮ ᱯᱮᱢᱮᱱᱴ ᱦᱩᱭ ᱞᱮᱱᱠᱷᱟᱱ ᱫᱚ ᱚᱸᱰᱮ ᱯᱮᱢᱮᱱᱴ ᱚᱯᱥᱚᱱ ᱨᱮ ᱠᱞᱤᱠ ᱞᱮᱠᱷᱟᱱ ᱜᱮ ᱢᱤᱫᱴᱟᱝ ᱮᱞᱟᱦᱟᱵᱟᱫ ᱵᱮᱝᱠ ᱨᱮᱱᱟᱜ ᱢᱤᱫᱴᱟᱝ ᱪᱟᱞᱟᱱ ᱩᱰᱩᱠᱚᱜᱼᱟ᱾ ᱚᱱᱟ ᱪᱟᱞᱟᱱ ᱠᱤᱱ ᱵᱟᱨ ᱠᱚᱯᱤ ᱩᱰᱩᱠᱚᱜᱼᱟ᱾ ᱟᱫᱚ ᱵᱟᱨᱭᱟ ᱚᱱᱟ ᱯᱨᱤᱱᱴ ᱟᱣᱩᱴ ᱦᱟᱛᱟᱣ ᱠᱟᱛᱮ ᱚᱱᱟ ᱮᱞᱟᱦᱟᱵᱟᱫ ᱵᱮᱝᱠ ᱨᱮᱱᱟᱜ ᱡᱮᱠᱳᱱᱳ ᱵᱨᱟᱧᱪ ᱨᱮ ᱥᱮᱱ ᱠᱟᱛᱮ ᱡᱚᱢᱟ ᱦᱩᱭᱩᱜᱼᱟ᱾ ᱟᱨ ᱚᱱᱟ ᱪᱟᱞᱟᱱ ᱡᱚᱢᱟ ᱨᱮᱱᱟᱜ ᱢᱩᱪᱟᱹᱫ ᱢᱟᱦᱟ ᱫᱚ ᱦᱩᱭᱩᱜ ᱠᱟᱱᱟ ᱮᱯᱨᱤᱞ ᱨᱮᱱᱟᱜ 1 ᱛᱟᱹᱨᱤᱠᱷ ᱥᱤᱸᱜᱟᱹᱲ ᱵᱮᱲᱟ ᱦᱟᱹᱵᱤᱡ᱾ ᱟᱨ ᱡᱟᱦᱟᱸ ᱚᱱᱞᱟᱭᱤᱱ ᱮᱯᱞᱤᱠᱮᱥᱚᱱ ᱨᱮᱱᱟᱜ ᱞᱟᱥᱴ ᱰᱮᱴ ᱦᱩᱭᱩᱜ ᱠᱟᱱᱟ 26, ᱢᱮᱱᱫᱚ 26 ᱢᱟᱨᱪ ᱦᱟᱹᱵᱤᱡ᱾ ᱟᱫᱚ ᱟᱯᱮ ᱠᱚ ᱱᱤᱭᱟᱹᱧ ᱞᱟᱹᱭ ᱟᱯᱮᱭᱟ, ᱱᱤᱭᱟᱹ ᱠᱚ ᱚᱠᱛᱚ ᱢᱩᱫᱽ ᱨᱮᱜᱮ ᱟᱯᱮ ᱯᱷᱚᱨᱢ ᱠᱚ ᱯᱷᱤᱞᱟᱯ ᱛᱟᱵᱚᱱ ᱯᱮ ᱱᱟᱯᱟᱭ ᱥᱟᱺᱦᱤᱡ᱾ ᱟᱨ ᱡᱟᱦᱟᱸ ᱨᱮ ᱮᱠᱥᱯᱟᱨᱴ, ᱮᱠᱥᱯᱤᱨᱤᱭᱮᱱᱥ ᱚᱯᱟᱨᱮᱴᱟᱨ ᱢᱮᱱᱟᱜ ᱠᱚᱣᱟ, ᱠᱚᱢᱯᱤᱭᱩᱴᱟᱨ ᱚᱯᱟᱨᱮᱴᱟᱨ, ᱩᱱᱠᱩ ᱠᱚᱴᱷᱮᱡ ᱜᱮ ᱥᱮᱱ ᱞᱮᱱᱠᱷᱟᱱ ᱡᱟᱹᱱᱤᱡ ᱠᱷᱟᱱ ᱮᱴᱠᱮᱴᱚᱬᱮ ᱫᱚ ᱵᱟᱝ ᱦᱩᱭᱩᱜᱼᱟ᱾ ᱟᱹᱰᱤ ᱠᱚᱣᱟᱜ ᱜᱮ ᱮᱴᱠᱮᱴᱚᱬᱮ ᱨᱮᱱᱟᱜ ᱠᱟᱛᱷᱟ ᱧᱮᱞᱚᱜᱚᱜ ᱠᱟᱱᱟ, ᱢᱮᱱᱠᱷᱟᱱ ᱤᱧ ᱧᱮᱞ ᱠᱮᱜᱼᱟᱹᱧ, ᱟᱹᱰᱤ ᱫᱷᱟᱣ ᱤᱧ ᱧᱮᱞ ᱠᱮᱜᱼᱟ ᱡᱮ ᱡᱟᱦᱟᱸ ᱞᱮᱠᱟᱱ ᱮᱴᱠᱮᱴᱚᱬᱮ ᱫᱚ ᱵᱟᱝ ᱦᱩᱭᱩᱜ ᱠᱟᱱᱟ᱾ ᱛᱚ ᱟᱥᱚᱜ ᱟᱹᱧ ᱱᱤᱭᱟᱹ ᱵᱷᱤᱰᱤᱭᱳ ᱧᱮᱞ ᱠᱟᱛᱮ ᱟᱯᱮ ᱱᱟᱥᱮᱭᱟᱜ ᱜᱚᱲᱚ ᱯᱮ ᱧᱟᱢ ᱠᱮᱜᱼᱟ᱾ ᱟᱫᱚ ᱠᱩᱥᱤᱭᱟᱜ ᱠᱷᱟᱱ ᱞᱟᱭᱤᱠ, ᱟᱨ ᱡᱟᱦᱟᱱᱟᱜ ᱵᱩᱜᱤ ᱵᱟᱹᱲᱤᱡ ᱮᱱ ᱨᱮᱦᱚᱸ ᱵᱟᱯᱮ ᱵᱩᱡᱷᱟᱹᱣ ᱫᱟᱲᱮᱭᱟᱜ ᱠᱷᱟᱱ ᱞᱟᱛᱟᱨ ᱨᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱥᱟᱱᱟᱢ ᱠᱚ ᱱᱚᱣᱟ ᱵᱷᱤᱰᱤᱭᱳ ᱠᱚ ᱧᱮᱞ ᱫᱟᱲᱮᱭᱟᱜ ᱢᱟ, ᱩᱱᱠᱩ ᱜᱚᱲᱚ ᱠᱚ ᱧᱟᱢ ᱫᱟᱲᱮᱭᱟᱜ ᱢᱟ, ᱚᱱᱟᱛᱮ ᱥᱮᱭᱟᱨ ᱛᱟᱵᱚᱱ ᱯᱮ᱾ ᱟᱨ ᱡᱟᱦᱟᱸ ᱡᱩᱫᱤ ᱯᱳᱭᱞᱳ ᱯᱮ ᱦᱤᱡᱩᱜ ᱠᱟᱱ ᱛᱟᱵᱚᱱᱟ ᱱᱚᱣᱟ ᱪᱮᱱᱮᱞ ᱨᱮ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ, ᱥᱟᱶᱛᱮ ᱵᱮᱞ ᱵᱚᱴᱚᱱ ᱵᱚᱱ ᱠᱞᱤᱠ ᱛᱚᱨᱟᱭ ᱢᱟ, ᱟᱨ ᱡᱟᱦᱟᱸᱛᱮ ᱞᱟᱜᱮ ᱟᱯᱮᱭᱟᱜ ᱡᱟᱦᱟᱱᱟᱜ ᱫᱤᱥ ᱦᱩᱫᱤᱥ ᱤᱧ ᱮᱢ ᱫᱟᱲᱮᱭᱟᱯᱮ ᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾